ᱡᱟᱦᱮᱨ ᱵᱩᱰᱷᱤ ᱞᱤᱴᱟᱹ ᱯᱟᱸᱡᱟᱭ ᱪᱟᱞᱟᱜ᱾ ᱚᱞ ᱟᱠᱟᱫᱟᱭ ᱢᱟᱱᱚᱛᱟᱱ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱚᱸᱰᱮ ᱠᱷᱚᱱᱟᱜ ᱡᱟᱦᱮᱨ ᱵᱩᱰᱷᱤ ᱚᱲᱟᱜ ᱨᱩᱣᱟᱹᱲ ᱮᱱᱟᱭ᱾ ᱢᱚᱱᱮ ᱛᱮᱫᱚ ᱟᱹᱰᱤ ᱠᱟᱛᱷᱟ ᱤᱫᱤ ᱟᱹᱜᱩᱭᱮᱫᱟᱭ᱾ ᱟᱡ ᱢᱚᱱᱮ ᱫᱷᱤᱨᱡᱟᱹᱣ ᱮᱫᱟᱭ, ᱫᱩᱲᱩᱵ ᱮᱱᱟᱭ ᱫᱷᱮᱭᱟᱱ᱾ ᱟᱹᱰᱤ ᱜᱮᱪᱚᱝ ᱟᱹᱠᱤᱞᱟᱱᱟᱭ, ᱟᱹᱰᱤ ᱜᱮᱫᱚᱭ ᱥᱮᱭᱟᱱ᱾ ᱫᱷᱮᱭᱟᱱ ᱠᱟᱛᱮᱫ ᱵᱟᱰᱟᱭ ᱠᱮᱫᱟᱭ ᱞᱤᱴᱟᱹ ᱨᱮᱱᱟᱜ ᱠᱷᱚᱵᱚᱨ᱾ ᱥᱩᱠ ᱨᱮ ᱢᱮᱱᱟᱭ ᱢᱟᱨᱟᱝ ᱵᱩᱨᱩ, ᱟᱹᱰᱤ ᱧᱟᱢᱟᱭ ᱟᱫᱚᱨ᱾ ᱢᱚᱱᱮ ᱡᱳᱨᱛᱮ ᱡᱟᱦᱮᱨ ᱵᱩᱰᱷᱤ ᱡᱚᱛᱚᱭ ᱵᱟᱰᱟᱭ ᱠᱮᱫᱟᱭ᱾ ᱞᱤᱴᱟᱹ ᱯᱟᱸᱡᱟ ᱥᱮᱱᱚᱜ ᱞᱟᱹᱜᱤᱫ ᱥᱟᱹᱛᱩ ᱥᱟᱵᱟᱲᱮᱫᱟᱭ᱾ ᱟᱨᱮ ᱛᱟᱞᱟ ᱠᱟᱹᱣᱰᱤ ᱜᱷᱮᱸᱴᱟᱭ, ᱟᱨᱮ ᱛᱟᱞᱟ ᱥᱚᱱᱟ᱾ ᱞᱤᱴᱟᱹ ᱟᱹᱜᱩ ᱡᱟᱦᱮᱨ ᱵᱩᱰᱷᱤ ᱟᱫᱚᱭ ᱥᱮᱱᱚᱜ ᱠᱟᱱᱟ᱾ ᱚᱱᱟ ᱢᱩᱦᱩᱢ ᱢᱟᱨᱟᱝ ᱵᱩᱨᱩ ᱩᱰᱩᱠ ᱪᱟᱞᱟᱣ ᱞᱮᱱᱟᱭ᱾ ᱚᱱᱟ ᱦᱚᱨᱛᱮ ᱡᱟᱦᱮᱨ ᱵᱩᱰᱷᱤ ᱟᱡ ᱦᱚᱸ ᱚᱰᱚᱝ ᱮᱱᱟᱭ᱾ ᱪᱤᱱᱪᱤᱱ ᱛᱮ ᱯᱟᱛᱟᱞ ᱛᱮᱜᱮ ᱟᱫᱚ ᱵᱚᱞᱚᱭᱮᱱᱟᱭ᱾ ᱥᱮᱴᱮᱨ ᱠᱟᱛᱮ ᱛᱚᱞᱟᱥ ᱠᱮᱫᱟᱭ, ᱞᱤᱴᱟᱹ ᱱᱚᱰᱮ ᱦᱮᱱᱟᱭ᱾ ᱨᱟᱡᱽ ᱫᱟᱲᱦᱤ ᱧᱟᱢᱟᱭ ᱞᱤᱴᱟᱹ, ᱚᱸᱰᱮ ᱪᱟᱞᱟᱣ ᱛᱚᱨᱟ ᱡᱩᱨᱤ ᱜᱮᱛᱟᱭ ᱦᱟᱹᱠᱩ ᱠᱟᱴᱠᱚᱢ ᱡᱚᱛᱚ ᱚᱨᱟ ᱥᱚᱨᱟ᱾ ᱞᱤᱴᱟᱹ ᱨᱮᱱᱟᱜ ᱦᱮᱯᱟᱡᱚᱛ ᱠᱚ ᱧᱮᱞᱟᱭ ᱱᱟᱯᱟᱭ ᱵᱟᱠᱛᱚ, ᱠᱟᱹᱢᱤᱭᱟᱠᱚ ᱡᱚᱛᱚ ᱡᱟᱱᱣᱟᱨ ᱟᱠᱚ ᱟᱠᱚᱣᱟᱜ ᱚᱠᱛᱚ᱾ ᱩᱱᱨᱮ ᱞᱤᱴᱟᱹᱭ ᱵᱷᱮᱡᱟ ᱞᱮᱫᱮ ᱢᱟᱨᱟᱝ ᱵᱚᱣᱟᱲ ᱯᱟᱦᱨᱟ, ᱥᱤᱧ ᱫᱩᱣᱟᱹᱨ ᱨᱮ ᱩᱱᱤ ᱫᱩᱲᱩᱵ ᱟᱹᱰᱤ ᱜᱮᱫᱚᱭ ᱫᱟᱦᱨᱟ᱾ ᱞᱤᱴᱟᱹ ᱨᱟᱡᱤᱡ ᱯᱟᱦᱨᱟ ᱠᱟᱱᱟᱭ ᱩᱱᱤ ᱢᱟᱨᱟᱝ ᱵᱚᱣᱟᱲ, ᱩᱱᱤ ᱵᱮᱜᱚᱨ ᱵᱟᱠᱚ ᱡᱷᱤᱡᱟ ᱫᱩᱣᱟᱹᱨ ᱨᱮᱱᱟᱜ ᱠᱟᱣᱟᱲ᱾ ᱡᱟᱦᱮᱨ ᱵᱩᱲᱦᱤ ᱩᱱᱨᱮ ᱟᱫᱚ ᱵᱚᱣᱟᱲ ᱴᱷᱮᱱᱮ ᱪᱟᱞᱟᱜ, ᱟᱹᱰᱤ ᱱᱮᱦᱚᱨ ᱵᱤᱱᱛᱤᱭᱮᱫᱟᱭ ᱩᱱᱤ ᱢᱚᱱᱮ ᱜᱚᱞᱟᱜ᱾ ᱥᱤᱵᱤᱞ ᱥᱚᱲᱚᱢ ᱨᱚᱲᱟᱭ ᱠᱟᱱᱟᱭ ᱢᱚᱱᱮ ᱨᱟᱹᱥᱠᱟᱹ ᱚᱯᱮᱞ, ᱡᱷᱤᱡᱽ ᱢᱮᱥᱮ ᱫᱩᱣᱟᱹᱨ ᱫᱮᱦᱚ ᱨᱟᱡᱽ ᱥᱟᱶ ᱫᱩᱧ ᱧᱮᱯᱮᱞ᱾ ᱩᱱᱤ ᱫᱟᱨᱣᱟᱱ ᱟᱫᱚᱭ ᱢᱮᱱᱮᱫ, ᱫᱩᱣᱟᱹᱨ ᱵᱟᱝ ᱤᱧ ᱞᱟᱰᱟᱠ, ᱢᱚᱦᱟᱨᱟᱡᱟ ᱦᱩᱠᱩᱢ ᱵᱮᱜᱚᱨ ᱪᱤᱠᱟᱹ ᱛᱮᱫᱩᱧ ᱟᱲᱟᱜᱽ? ᱡᱟᱦᱮᱨ ᱵᱩᱰᱷᱤ ᱱᱮᱦᱚᱨ ᱠᱟᱛᱮᱫ ᱩᱱᱤ ᱴᱷᱮᱱᱮ ᱵᱤᱠᱞᱟᱹ, ᱞᱤᱴᱟᱹ ᱴᱷᱮᱱᱮ ᱟᱯᱟᱞ ᱦᱮᱫᱚ ᱠᱟᱛᱷᱟ ᱜᱮᱫᱚᱝ ᱴᱤᱠᱞᱟᱹ᱾ ᱡᱚᱛᱚ ᱠᱟᱛᱷᱟ ᱩᱠᱩ ᱠᱮᱫᱟᱭ ᱵᱟᱝᱜᱮ ᱮᱢᱟᱫ ᱪᱤᱱᱦᱟᱹᱯ, ᱩᱱᱤ ᱞᱤᱴᱟᱹ ᱠᱷᱟᱹᱛᱤᱨ ᱛᱮᱜᱮ ᱦᱩᱭ ᱮᱱᱟ ᱢᱚᱱᱚᱥᱛᱟᱯ᱾ ᱮᱱᱦᱚᱸ ᱩᱱᱤ ᱥᱟᱹᱣᱠᱟᱹᱨᱤᱫᱟᱭ ᱞᱤᱴᱟᱹ ᱨᱮᱱᱟᱜ ᱠᱟᱢᱠᱟᱡᱽ ᱤᱧ ᱛᱤᱱᱟᱹᱜ ᱥᱩᱠ ᱛᱮ ᱫᱚᱦᱚ ᱯᱮᱭᱟᱭ ᱟᱯᱮ ᱨᱤᱱᱤᱡ ᱢᱚᱦᱟᱨᱟᱡᱽ᱾ ᱪᱮᱫ ᱦᱟᱦᱟᱲᱟᱜ ᱧᱮᱞᱚᱜ ᱠᱟᱱᱟ ᱟᱯᱮ ᱨᱮᱱᱟᱜ ᱥᱟᱡᱽᱵᱟᱡᱽ? ᱫᱤᱥᱚᱢ ᱨᱮᱱᱟᱜ ᱥᱚᱵᱷᱟ ᱛᱟᱯᱮ ᱟᱹᱰᱤ ᱪᱚᱦᱚᱨ ᱵᱟᱡᱽ᱾ ᱟᱯᱮ ᱨᱤᱱᱤᱡ ᱫᱤᱥᱚᱢ ᱨᱟᱡᱟ ᱟᱹᱰᱤ ᱜᱮᱛᱟᱭ ᱟᱹᱠᱤᱞ᱾ ᱦᱩᱰᱤᱧ ᱢᱟᱨᱟᱝ ᱦᱚᱲ ᱠᱚ ᱱᱮᱦᱚᱨ ᱟᱸᱡᱚᱢ ᱛᱟᱭ ᱠᱚ ᱟᱹᱯᱷᱤᱞ᱾ ᱡᱟᱦᱮᱨ ᱵᱩᱰᱷᱤ ᱟᱫᱚᱭ ᱢᱮᱱᱮᱫ, ᱩᱱᱤ ᱟᱞᱮ ᱨᱤᱱᱤᱡ ᱧᱩᱛᱩᱢ ᱜᱮᱛᱟᱭ ᱢᱟᱨᱟᱝ ᱵᱩᱨᱩ, ᱡᱩᱲᱤ ᱴᱷᱟᱹᱠᱩᱨ ᱨᱤᱱᱤᱡ᱾ ᱥᱟᱺᱜᱤᱧ ᱠᱷᱚᱱᱤᱧ ᱦᱤᱡᱩᱜ ᱠᱟᱱᱟ, ᱤᱧ ᱫᱚ ᱟᱹᱰᱤ ᱴᱩᱣᱟᱹᱨ᱾ ᱫᱟᱭᱟ ᱠᱟᱛᱮᱫ ᱟᱲᱟᱜᱽ ᱢᱮᱥᱮ, ᱫᱮᱦᱚ ᱟᱢᱟᱜ ᱫᱩᱣᱟᱹᱨ᱾ ᱩᱱᱤ ᱫᱟᱨᱣᱟᱱ ᱵᱳᱣᱟᱲ ᱠᱟᱱᱟᱭ, ᱫᱩᱣᱟᱹᱨ ᱵᱟᱝ ᱮ ᱥᱟᱦᱟᱜ᱾ ᱦᱚᱦᱚᱭᱮᱫᱟᱭ ᱡᱟᱦᱮᱨ ᱵᱩᱰᱷᱤ ᱟᱫᱚ ᱫᱟᱦᱟᱜ ᱫᱟᱦᱟᱜ᱾ ᱴᱟᱠᱟᱧ ᱮᱢᱟᱢ ᱱᱮᱦᱚ ᱫᱟᱨᱣᱟᱱ, ᱥᱚᱱᱟᱧ ᱮᱢᱟᱢ ᱱᱮᱥᱮ, ᱨᱟᱡᱽ ᱥᱟᱶᱛᱮ ᱧᱮᱯᱮᱞ ᱞᱟᱹᱜᱤᱫ ᱦᱚᱨ ᱫᱚ ᱟᱲᱟᱜᱽ ᱢᱮᱥᱮ᱾ ᱩᱱᱨᱮ ᱟᱫᱚ ᱵᱳᱣᱟᱲ ᱢᱮᱱᱮᱫ, ᱟᱢ ᱫᱚ ᱞᱟᱵᱚᱲᱤᱭᱟᱹ, ᱩᱠᱩ ᱩᱠᱩᱛᱮᱢ ᱯᱷᱩᱞᱟᱹᱣᱤᱧᱟᱹ, ᱟᱹᱰᱤᱢ ᱪᱤᱸᱜᱟᱹᱨᱤᱭᱟᱹ᱾ ᱥᱤᱧ ᱫᱩᱣᱟᱹᱨ ᱦᱚᱸ ᱵᱟᱹᱧ ᱟᱲᱟᱜᱽ, ᱴᱟᱠᱟ ᱦᱚᱸ ᱵᱟᱹᱧ ᱦᱟᱛᱟᱣ᱾ ᱟᱢᱟᱜ ᱢᱚᱪᱟ ᱠᱟᱛᱷᱟ ᱠᱚᱫᱚ ᱚᱠᱟ ᱦᱚᱸ ᱵᱟᱹᱧ ᱵᱟᱛᱟᱣ᱾ ᱦᱚᱨᱛᱮ ᱦᱚᱲᱤᱧ ᱮᱥᱮᱫ ᱠᱚᱣᱟ, ᱯᱟᱦᱨᱟ ᱱᱚᱰᱮ ᱦᱤᱱᱟᱹᱧ᱾ ᱚᱱᱟ ᱛᱮᱜᱮ ᱵᱟᱨᱮ ᱵᱟᱨᱮ ᱧᱤᱨ ᱜᱮ ᱢᱮᱛᱟᱢ ᱠᱟᱹᱱᱟᱹᱧ᱾ ᱱᱮᱦᱚᱨ ᱠᱟᱛᱮ ᱡᱟᱦᱮᱨ ᱵᱩᱰᱷᱤ ᱩᱱᱤ ᱴᱷᱮᱱᱮ ᱚᱸᱵᱟᱜ᱾ ᱪᱤᱠᱟᱹ ᱠᱟᱛᱮ ᱞᱤᱴᱟᱹ ᱨᱮᱱᱟᱜ ᱢᱚᱦᱟᱞ ᱛᱮᱫᱚᱭ ᱥᱟᱢᱵᱟᱜ? ᱥᱮᱣᱮᱡ ᱜᱮᱣᱮᱡ ᱢᱚᱱᱮ ᱡᱤᱣᱤ ᱵᱟᱝ ᱜᱮ ᱚᱱᱟ ᱛᱟᱸᱵᱟᱜ᱾ ᱵᱳᱣᱟᱲ ᱨᱮᱱᱟᱜ ᱛᱟᱥᱤᱞ ᱛᱮᱜᱮ ᱟᱹᱰᱤ ᱜᱮ ᱪᱚᱝ ᱰᱷᱩᱸᱵᱟᱜ᱾ ᱛᱤ ᱡᱟᱸᱜᱟ ᱨᱮ ᱧᱩᱨᱦᱟᱹᱭᱮᱱᱟᱭ ᱟᱫᱚ ᱡᱟᱦᱮᱨ ᱵᱩᱰᱷᱤ᱾ ᱩᱱᱨᱮ ᱜᱟᱨᱩᱧ ᱩᱨᱩᱧ ᱨᱟᱜᱟᱭ ᱟᱫᱚ ᱜᱚᱲᱟ ᱜᱚᱲᱤ᱾ ᱜᱮᱸᱲᱦᱮᱭᱮᱱᱟᱭ ᱡᱟᱦᱮᱨ ᱵᱩᱰᱷᱤ ᱚᱸᱰᱮ ᱥᱮᱴᱮᱨ ᱢᱮᱴᱮᱨ᱾ ᱩᱱᱤ ᱫᱟᱨᱣᱟᱱ ᱮᱜᱮᱨᱮᱫᱟᱭ ᱟᱫᱚ ᱠᱷᱮᱴᱮᱨ ᱢᱮᱴᱮᱨ᱾ ᱥᱟᱦᱟᱣᱮᱫᱟᱭ ᱡᱚᱛᱚ ᱠᱟᱛᱷᱟ ᱡᱟᱦᱮᱨ ᱵᱩᱰᱷᱤ ᱰᱤᱸᱜᱚᱨ᱾ ᱧᱤᱨᱚᱜ ᱨᱮᱦᱚᱸ ᱩᱯᱟᱹᱭ ᱵᱟᱹᱱᱩᱜ ᱩᱱᱤ ᱞᱤᱴᱟᱹ ᱵᱮᱜᱚᱨ᱾ ᱞᱤᱴᱟᱹ ᱨᱮᱛᱟᱭ ᱢᱚᱱᱮ ᱡᱤᱣᱤ, ᱞᱤᱴᱟᱹ ᱨᱮᱛᱟᱭ ᱵᱷᱚᱨᱚᱢ᱾ ᱞᱤᱴᱟᱹ ᱵᱮᱜᱚᱨ ᱦᱩᱭᱩᱜ ᱛᱟᱭᱟ ᱟᱹᱰᱤ ᱞᱟᱡᱟᱣ ᱥᱚᱨᱚᱢ᱾ ᱪᱤᱠᱟᱹ ᱠᱟᱛᱮ ᱞᱤᱴᱟᱹ ᱨᱮᱱᱟᱜ ᱢᱚᱱᱮ ᱡᱤᱣᱤ ᱵᱷᱟᱢᱵᱽᱨᱟ, ᱛᱚᱵᱮ ᱠᱟᱛᱮ ᱴᱷᱟᱹᱠᱩᱨ ᱨᱮᱱᱟᱜ ᱨᱟᱹᱜᱤ ᱠᱚᱫᱚ ᱱᱮᱣᱨᱟ᱾ ᱡᱟᱦᱮᱨ ᱵᱩᱰᱷᱤ ᱡᱤᱣᱤ ᱞᱚᱜᱼᱟ ᱫᱩᱠ ᱛᱮ ᱢᱚᱸᱰᱚᱜ ᱢᱚᱸᱰᱚᱜ᱾ ᱮᱱᱛᱮ ᱨᱮᱦᱚᱸ ᱩᱱᱤ ᱫᱟᱨᱣᱟᱱ ᱟᱹᱰᱤ ᱜᱮ ᱫᱚᱭ ᱪᱟᱸᱰᱚ᱾ ᱱᱚᱣᱟ ᱚᱱᱚᱬᱦᱮ ᱱᱚᱰᱮ ᱜᱮ ᱢᱩᱪᱟᱹᱫ ᱮᱱᱟ᱾